ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚ ᱱᱚᱜᱼᱚᱭ ᱫᱟᱠᱟ ᱠᱚ ᱡᱚᱢ ᱵᱟᱲᱟ ᱠᱟᱛᱮᱫ ᱦᱚᱸᱜᱼᱚ ᱱᱚᱣᱟ ᱠᱩᱴᱤ ᱵᱩᱥᱩᱵ ᱠᱚ ᱟᱨᱠᱤ, ᱱᱚᱣᱟ ᱠᱚᱫᱚ ᱦᱳᱲᱳ ᱢᱟᱱᱮ ᱡᱟᱦᱟᱸ ᱤᱭᱟᱹᱣᱟᱜ ᱠᱟᱱᱟ, ᱢᱟᱱᱮ ᱫᱟᱞ ᱠᱟᱛᱮ ᱡᱟᱦᱟᱸ ᱢᱤᱫ ᱫᱷᱟᱨᱮ ᱠᱷᱚᱲ ᱠᱚ, ᱚᱱᱟ ᱠᱩᱴᱤ ᱠᱚᱜᱮ ᱱᱤᱛᱚᱜ ᱫᱚ ᱦᱚᱪᱪᱷᱮ ᱢᱟᱱᱮ ᱤᱭᱟᱹᱭ ᱞᱟᱹᱜᱤᱫ ᱞᱮ, ᱢᱟᱸᱰᱟᱭ ᱞᱟᱹᱜᱤᱫ ᱞᱮ ᱯᱷᱮᱰ ᱯᱷᱮᱰᱤ ᱦᱮᱡ ᱟᱠᱟᱱᱟ᱾ ᱞᱟᱦᱟ ᱫᱚ ᱵᱟᱵᱟ ᱟᱡ ᱵᱟᱵᱟ ᱵᱟᱭ ᱢᱤᱛᱟᱹᱧ ᱠᱟᱱᱟ ᱡᱮ ᱦᱤᱡᱩᱜ ᱟᱢ ᱢᱮᱱᱛᱮ᱾ ᱟᱹᱞᱤᱧ ᱦᱚᱸᱞᱤᱧ ᱫᱩᱲᱩᱵ ᱟᱠᱟᱱᱟ, ᱵᱟᱵᱟ ᱟᱡ ᱵᱟᱵᱟ ᱢᱮᱨᱚᱢ ᱞᱟᱹᱜᱤᱫ ᱯᱟᱞᱟ ᱢᱟᱜ ᱮ ᱪᱟᱞᱟᱣ ᱟᱠᱟᱱᱟ, ᱟᱨ ᱵᱟᱵᱟ ᱟᱡ ᱵᱩᱰᱤ ᱦᱚᱸ ᱵᱟᱡᱟᱨ ᱮ ᱪᱟᱞᱟᱣ ᱟᱠᱟᱱᱟ᱾ ᱟᱨ ᱦᱮᱡ ᱠᱟᱛᱮ ᱧᱮᱞᱮ, ᱢᱟᱱᱮ ᱚᱲᱟᱜ ᱦᱮᱡ ᱟᱠᱟᱱᱟ, ᱩᱱᱤ ᱯᱷᱮᱰ ᱯᱷᱮᱰᱤ ᱵᱟᱞᱟ ᱦᱮᱡ ᱠᱟᱛᱮ ᱧᱮᱞᱮ ᱞᱟᱹᱭᱟ ᱚᱠᱚᱭ ᱦᱚᱸ ᱵᱟᱹᱱᱩᱜ ᱠᱚᱣᱟ᱾ ᱢᱟᱱᱮ ᱟᱹᱞᱤᱧ ᱢᱚᱛᱚ ᱜᱮᱞᱤᱧ ᱛᱟᱦᱮᱸ ᱠᱟᱱᱟ, ᱟᱹᱞᱤᱧ ᱠᱤ ᱟᱨ ᱮᱠᱞᱟ ᱛᱮᱞᱤᱧ ᱫᱟᱲᱮᱭᱟᱜᱼᱟ? ᱵᱟᱵᱟ ᱛᱟᱹᱞᱤᱧ ᱫᱚᱦᱚ ᱠᱮᱭᱟᱞᱤᱧ᱾ ᱫᱤᱭᱮ ᱵᱟᱵᱟ ᱚᱱᱛᱮ ᱨᱮ ᱠᱷᱮᱞ ᱠᱟᱱ ᱛᱟᱦᱮᱸᱜ ᱟᱨ ᱤᱧ ᱦᱚᱸ ᱠᱟᱹᱴᱤᱡ ᱤᱧ ᱜᱚᱲᱚᱣᱟᱭ ᱠᱟᱱ ᱛᱟᱦᱮᱸᱫ, ᱠᱟᱨᱚᱱ ᱩᱱᱟᱹᱜ ᱜᱟᱱ ᱢᱮᱱᱟᱜᱼᱟ ᱥᱮ, ᱮᱠᱞᱟ ᱛᱮ ᱵᱟᱭ ᱤᱭᱟᱹ ᱫᱟᱲᱮᱭᱟᱜᱼᱟ᱾ ᱢᱟᱱᱮ ᱟᱹᱰᱤ ᱩᱥᱛᱟᱹᱨ ᱢᱮᱱᱟᱜᱼᱟ, ᱟᱹᱰᱤ ᱩᱥᱛᱟᱹᱨ᱾ ᱧᱮᱞ ᱧᱟᱢ ᱫᱟᱯᱮ ᱛᱚ ᱚᱸᱰᱮ ᱛᱤᱱ ᱢᱟᱨᱟᱝ ᱜᱟᱫᱟ᱾ ᱟᱨ ᱢᱟᱱᱮ ᱚᱱᱟ ᱠᱤᱱ ᱫᱚ ᱟᱞᱟᱫᱟ ᱟᱞᱟᱫᱟ ᱦᱩᱲᱩ ᱠᱟᱱᱟ, ᱚᱱᱟ ᱟᱞᱟᱫᱟ ᱦᱩᱲᱩ ᱨᱮᱱᱟᱜ ᱠᱟᱱᱟ ᱟᱨ ᱱᱚᱣᱟ ᱟᱞᱟᱫᱟ, ᱵᱚᱲᱚ ᱜᱟᱫᱟ ᱟᱞᱟᱫᱟ ᱠᱟᱱᱟ ᱟᱨ ᱚᱱᱟ ᱪᱷᱳᱴᱳ ᱜᱟᱫᱟ ᱫᱚ ᱤᱧ ᱛᱟᱥᱮ ᱨᱮᱱᱟᱜ ᱠᱟᱱᱟ᱾ ᱠᱤᱱᱛᱩ ᱩᱱᱤ ᱯᱷᱮᱰ ᱯᱷᱮᱰᱤ ᱵᱟᱞᱟ ᱫᱚ ᱢᱤᱫ ᱥᱟᱶ ᱛᱮᱜᱮ ᱞᱟᱜᱟᱭᱟᱭ, ᱢᱟᱱᱮ ᱢᱤᱫ ᱥᱟᱶ ᱜᱮᱞᱤᱧ ᱛᱟᱥᱮ ᱞᱮᱫᱟ, ᱠᱟᱹᱴᱤᱡ ᱞᱤᱧ ᱵᱩᱡᱷᱟᱹᱣᱮᱫ, ᱢᱟᱱᱮ ᱵᱩᱡᱽ ᱤᱭᱟᱹ ᱞᱟᱹᱜᱤᱫ ᱟᱞᱟᱫᱟ ᱟᱞᱟᱫᱟ ᱠᱟᱹᱴᱤᱡ ᱞᱤᱧ ᱤᱭᱟᱹ ᱞᱮᱫᱟ᱾ ᱟᱨ ᱱᱚᱜᱼᱚᱭ ᱮᱛᱚ ᱜᱟᱱ, ᱢᱟᱱᱮ ᱟᱹᱰᱤ ᱩᱥᱛᱟᱹᱨ ᱢᱮᱱᱟᱜᱼᱟ᱾ ᱟᱨ ᱵᱟᱵᱟ ᱱᱚᱛᱮ ᱫᱟᱹᱲ ᱟᱹᱜᱩᱭᱮᱫ ᱛᱟᱦᱮᱸᱜᱼᱮ᱾ ᱢᱟᱱᱮ ᱜᱤᱫᱽᱨᱟᱹ ᱟᱛᱮ ᱠᱟᱹᱢᱤ ᱫᱚ ᱡᱟᱞᱟ ᱜᱮ, ᱛᱟᱨ ᱢᱚᱫᱽᱫᱷᱮ ᱜᱮ ᱠᱟᱹᱢᱤ ᱦᱩᱭᱩᱜᱼᱟ, ᱵᱟᱠᱷᱟᱱ ᱫᱚ ᱠᱟᱹᱢᱤ ᱠᱚᱫᱚ ᱵᱟᱝ ᱥᱟᱢᱴᱟᱜᱼᱟ ᱟᱨ ᱦᱚᱲ ᱦᱚᱸ ᱵᱟᱭ ᱠᱟᱹᱢᱤ ᱦᱚᱴᱚ ᱠᱟᱛᱟᱢᱟ᱾ ᱟᱨ ᱱᱚᱜᱼᱚᱭ ᱛᱤᱱ ᱜᱷᱟᱹᱲᱤᱡ ᱤᱭᱟᱹᱭ ᱫᱟᱞᱮ᱾ ᱟᱨ ᱤᱧ ᱫᱚ ᱵᱟᱹᱧ ᱵᱩᱡᱽ ᱠᱟᱫᱟ ᱡᱮ ᱠᱟᱹᱢᱤ ᱢᱮᱱᱟᱜ ᱛᱟᱞᱮ ᱜᱮᱭᱟ᱾ ᱟᱹᱞᱤᱧ ᱫᱚ ᱦᱟᱸᱰᱮ ᱞᱤᱧ ᱪᱟᱞᱟᱣ ᱞᱮᱱᱟ ᱛᱚ, ᱦᱟᱸᱰᱮ ᱠᱷᱚᱱ ᱦᱮᱡ ᱠᱟᱛᱮ ᱞᱤᱧ ᱧᱮᱞᱟ ᱠᱩᱴᱤ ᱵᱩᱥᱩᱵ ᱪᱮᱫ ᱦᱚᱸ ᱟᱞᱮᱭᱟᱜ ᱠᱷᱟᱹᱨᱟᱹᱭ ᱨᱮᱫᱚ ᱵᱟᱹᱱᱩᱜᱼᱟ, ᱢᱟᱱᱮ ᱱᱚᱣᱟ ᱫᱷᱟᱨᱮ ᱠᱷᱟᱹᱨᱟᱹᱭ ᱨᱮᱠᱤᱱ ᱩᱪᱟᱹᱲ ᱠᱟᱫᱟ᱾ ᱡᱩᱫᱤ ᱤᱱᱟᱹ ᱦᱚᱛᱮᱡ ᱛᱮ ᱢᱚᱱᱮᱭᱮᱫᱟ ᱫᱟᱠᱟ ᱩᱛᱩ ᱡᱚᱢ ᱠᱟᱛᱮ ᱱᱤᱛᱚᱜ ᱫᱚ ᱪᱮᱫ ᱦᱚᱸ ᱠᱟᱹᱢᱤ ᱵᱟᱹᱱᱩᱜᱼᱟ, ᱫᱩᱲᱩᱵ ᱠᱟᱱᱟᱞᱤᱧ ᱟᱨᱟᱢ ᱥᱮ᱾ ᱠᱤᱱᱛᱩ ᱢᱤᱫ ᱜᱷᱟᱹᱲᱤᱡ ᱯᱚᱨᱮ ᱯᱷᱮᱰ ᱯᱷᱮᱰᱤ ᱡᱚᱠᱷᱚᱱ ᱦᱤᱡᱩᱜ ᱠᱟᱱᱟ, ᱩᱱ ᱛᱚᱧ ᱵᱩᱡᱽ ᱮᱫᱟ ᱡᱮ ᱟᱞᱮᱭᱟᱜ ᱠᱩᱴᱤ ᱵᱩᱥᱩᱵ ᱢᱟᱸᱰᱟ ᱞᱟᱹᱜᱤᱫ ᱜᱮ ᱦᱤᱡᱩᱜ ᱠᱟᱱᱟ᱾ ᱤᱧ ᱞᱟᱹᱭᱫᱟ ᱟᱹᱰᱤ ᱪᱷᱟᱴ ᱫᱟᱠᱟ ᱡᱚᱢ ᱠᱟᱛᱮ ᱪᱮᱫ ᱠᱟᱹᱢᱤ ᱦᱚᱸ ᱵᱟᱹᱱᱩᱜᱼᱟ ᱱᱤᱛᱚᱜ ᱫᱚ, ᱟᱨ ᱱᱚᱜᱼᱚᱭ ᱢᱟᱸᱰᱟᱭᱮᱫᱟᱭ, ᱛᱤᱱ ᱜᱷᱟᱹᱲᱤᱡ ᱢᱟᱸᱰᱟᱭᱟ᱾ ᱟᱨ ᱟᱞᱮ ᱫᱚ ᱱᱚᱝᱠᱟ ᱠᱟᱛᱮ ᱜᱮᱞᱮ ᱢᱟᱸᱰᱟᱭᱟ, ᱰᱟᱹᱝᱨᱤ ᱯᱷᱟᱹᱝᱨᱤ ᱟᱛᱮᱫ ᱫᱚ ᱵᱟᱝ᱾ ᱟᱨ ᱱᱮᱛᱟᱨ ᱫᱚ ᱡᱷᱚᱛᱚ ᱵᱮᱥᱤᱨ ᱵᱷᱟᱜᱽ ᱟᱞᱮ ᱴᱷᱮᱱ ᱫᱚ ᱟᱨᱠᱤ ᱜᱟᱹᱲᱤ ᱛᱮᱜᱮ ᱠᱚ ᱢᱟᱸᱰᱟᱭᱮᱫᱟ, ᱰᱟᱹᱝᱨᱤ ᱟᱛᱮᱫ ᱫᱚ ᱩᱱᱟᱹᱜ ᱵᱟᱠᱚ ᱢᱟᱸᱰᱟᱭᱮᱫᱟ᱾ ᱟᱨ ᱱᱚᱣᱟ ᱛᱮᱠᱷᱟᱱ ᱫᱚ ᱢᱤᱫ ᱜᱷᱟᱹᱲᱤᱡ ᱛᱮ ᱦᱩᱭᱱᱟ ᱟᱨ ᱵᱷᱟᱜᱮ ᱴᱷᱤᱠ ᱮᱠᱫᱚᱢ ᱧᱩᱨᱦᱩᱜ ᱠᱟᱱᱟ, ᱴᱷᱤᱠ ᱜᱮ ᱧᱩᱨᱦᱩᱜ ᱠᱟᱱᱟ᱾ ᱰᱟᱹᱝᱨᱤ ᱛᱮᱫᱚ ᱟᱹᱰᱤ ᱜᱷᱟᱹᱲᱤᱡ ᱞᱟᱜᱟᱜᱼᱟ, ᱜᱟᱹᱲᱤ ᱛᱮᱫᱚ ᱩᱱ ᱜᱷᱟᱹᱲᱤᱡ ᱵᱟᱝ ᱞᱟᱜᱟᱜ ᱠᱟᱱᱟ᱾ ᱱᱩᱠᱩ ᱥᱤᱢ ᱥᱩᱫᱷᱩ ᱚᱲᱟᱜ ᱜᱮᱠᱚ ᱵᱚᱞᱚᱱ ᱠᱟᱱᱟ ᱮᱠᱫᱚᱢ᱾ ᱟᱨ ᱚᱸᱰᱮ ᱜᱮ ᱥᱚᱵᱽᱡᱤ ᱴᱷᱮᱠᱟ ᱠᱚᱧ ᱫᱚᱦᱚ ᱟᱠᱟᱫᱟ, ᱱᱚᱸᱰᱮ ᱜᱮ ᱥᱟᱨᱟᱫᱤᱱ ᱠᱚ ᱫᱟᱹᱲ ᱟᱹᱜᱩᱭᱮᱫᱟ᱾ ᱟᱨ ᱵᱟᱵᱟ ᱦᱟᱹᱱᱤ ᱜᱤᱛᱤᱡ ᱠᱟᱫᱮᱭᱟ, ᱡᱟᱹᱯᱤᱫ ᱟᱠᱟᱫᱟᱭ᱾ ᱢᱟᱱᱮ ᱵᱟᱵᱟ ᱟᱹᱰᱤ ᱜᱷᱟᱹᱲᱤᱡ ᱵᱟᱭ ᱡᱟᱹᱯᱤᱫ ᱠᱮᱫᱟ ᱮᱠᱫᱚᱢ᱾ ᱛᱤᱱᱟᱹᱜ ᱵᱟᱡᱟᱜ ᱠᱟᱱᱟ ᱱᱤᱛᱚᱜ? ᱥᱮ ᱠᱟᱹᱴᱤᱡ ᱠᱚᱭᱚᱜ ᱞᱮᱜᱮ, ᱤᱧ ᱦᱚᱸ ᱟᱹᱰᱤ ᱜᱷᱟᱹᱲᱤᱡ ᱵᱟᱹᱧ ᱧᱮᱞ ᱟᱠᱟᱫᱟ ᱛᱤᱱᱟᱹᱜ ᱵᱟᱡᱟᱜ ᱠᱟᱱᱟ᱾ 3ᱴᱟ ᱵᱟᱡᱟᱣ ᱦᱤᱡᱩᱜ ᱠᱟᱱᱟ᱾ ᱟᱨ ᱫᱟᱠᱟ ᱫᱚ ᱤᱥᱤᱱ ᱠᱟᱱ ᱛᱤᱧᱟ, ᱩᱛᱩᱧ ᱪᱚᱸᱫᱟ ᱟᱠᱟᱫᱟ, ᱢᱟᱱᱮ ᱜᱮᱰᱮ ᱵᱤᱞᱤᱧ ᱩᱛᱩᱭᱟ᱾ ᱮᱛᱚ ᱜᱷᱟᱹᱲᱤᱡ ᱥᱚᱢᱚᱭ ᱞᱟᱜᱟᱜᱼᱟ ᱤᱥᱤᱱ ᱛᱮ, ᱢᱟᱱᱮ ᱟᱹᱰᱤ ᱜᱷᱟᱹᱲᱤᱡ᱾ ᱛᱤᱱᱟᱹᱜ ᱤᱧ ᱞᱟᱹᱭᱟ, ᱫᱟᱠᱟ ᱛᱤᱱ ᱜᱷᱟᱹᱲᱤᱡ ᱤᱥᱤᱱ ᱞᱟᱜᱟᱜᱼᱟ, 1 ᱜᱷᱚᱱᱴᱟ, ᱚᱱᱠᱟ ᱜᱮ ᱜᱮᱰᱮ ᱵᱤᱞᱤ ᱦᱚᱸ, ᱢᱟᱱᱮ ᱟᱹᱰᱤ ᱯᱩᱨᱟᱹ ᱜᱮᱛᱟ ᱠᱚᱣᱟ ᱡᱷᱟᱞ, ᱡᱟᱦᱟᱸ ᱪᱚᱠᱟᱜ ᱛᱮ ᱟᱨᱠᱤ᱾ ᱟᱨ ᱛᱮᱦᱮᱧ ᱫᱚ ᱚᱱᱮ ᱠᱩᱴᱤ ᱠᱚᱞᱤᱧ ᱤᱭᱟᱹ ᱠᱮᱫᱟ, ᱵᱟᱵᱟ ᱫᱚ ᱱᱤᱛᱚᱜ ᱦᱚᱸ ᱤᱭᱟᱹᱭᱮᱫ ᱜᱮ, ᱢᱟᱱᱮ ᱪᱮᱫ ᱤᱧ ᱞᱟᱹᱭᱟ, ᱦᱳᱲᱳ ᱠᱷᱚᱱ, ᱢᱟᱱᱮ ᱦᱳᱲᱳ ᱟᱹᱜᱩ ᱤᱭᱟᱹᱛᱮ ᱛᱤᱱᱟᱹᱜ ᱡᱮ ᱠᱚᱥᱴᱚ, ᱠᱷᱚᱲ ᱠᱷᱚᱱ ᱢᱟᱱᱮ ᱯᱳᱭᱞᱳ ᱫᱟᱞ ᱦᱩᱭᱩᱜᱼᱟ, ᱫᱟᱞ ᱠᱟᱛᱮ ᱛᱟᱨᱯᱚᱨᱮ ᱚᱱᱟ ᱠᱚ ᱥᱟᱯᱷᱟ ᱥᱟᱯᱷᱟ ᱛᱮ ᱤᱭᱟᱹᱭ ᱦᱩᱭᱩᱜᱼᱟ, ᱢᱟᱱᱮ ᱵᱚᱦᱩ ᱟᱹᱰᱤ ᱤᱭᱟᱹ᱾ ᱮᱛᱚ ᱪᱮᱫ ᱤᱧ ᱞᱟᱹᱭᱟ, ᱚᱱᱟ ᱛᱮᱜᱮ ᱛᱮᱦᱮᱧ ᱫᱚ ᱥᱚᱢᱚᱭ ᱪᱟᱞᱟᱣᱱᱟ, ᱵᱟᱵᱟ ᱟᱡ ᱵᱟᱵᱟ ᱫᱚ ᱮᱠᱷᱚᱱᱳ ᱤᱭᱟᱹᱭ ᱜᱮᱭᱟ᱾ ᱛᱮᱦᱮᱧ ᱫᱚ ᱫᱟᱠᱟ ᱩᱛᱩᱧ ᱤᱥᱤᱱ ᱮᱫᱟ, ᱢᱟᱱᱮ ᱫᱟᱠᱟ ᱩᱛᱩ ᱡᱚᱢ ᱦᱩᱭᱩᱜᱼᱟ᱾ ᱟᱨ ᱩᱱᱠᱩ ᱥᱤᱢ ᱮᱠᱫᱚᱢ ᱚᱲᱟᱜ ᱵᱷᱤᱛᱨᱤ ᱪᱷᱟᱲᱟ ᱵᱟᱠᱚ ᱵᱚᱞᱚᱱ ᱠᱟᱱᱟ᱾ ᱯᱳᱭᱞᱳ ᱫᱚ ᱢᱟᱱᱮ ᱪᱷᱟᱫᱽ ᱥᱮᱫ ᱞᱮ ᱫᱚᱦᱚᱭᱮᱫ ᱠᱚ ᱛᱟᱦᱮᱸᱫ, ᱫᱤᱭᱮ ᱪᱷᱟᱫᱽ ᱨᱮ ᱵᱟᱠᱚ ᱛᱟᱦᱮᱱ ᱠᱟᱱᱟ, ᱞᱟᱛᱟᱨ ᱨᱮᱜᱮ᱾ ᱟᱨ ᱛᱤᱱ ᱜᱷᱟᱹᱲᱤᱡ ᱩᱛᱩ ᱤᱥᱤᱱᱚᱜ ᱠᱟᱱ ᱛᱟᱭᱟ ᱦᱟᱸᱜ ᱠᱷᱟᱱ᱾ ᱩᱛᱩ ᱤᱥᱤᱱ ᱠᱟᱛᱮ ᱫᱤᱭᱮ ᱫᱟᱠᱟ ᱡᱚᱢ ᱦᱩᱭᱩᱜᱼᱟ᱾ ᱵᱟᱵᱟ ᱱᱟᱜ ᱠᱷᱟᱱ ᱵᱮᱨᱮᱫᱼᱟᱭ ᱢᱤᱫ ᱥᱟᱶᱛᱮ᱾ ᱡᱩᱫᱤ ᱵᱮᱨᱮᱫᱼᱟᱭ ᱢᱤᱫ ᱥᱟᱶᱛᱮ ᱡᱚᱢ ᱦᱩᱭᱩᱜᱼᱟ, ᱡᱩᱫᱤ ᱵᱟᱭ ᱵᱮᱨᱮᱫᱼᱟ ᱮᱠᱞᱟ ᱜᱮ, ᱮᱠᱞᱟ ᱮᱠᱞᱟ ᱜᱮ᱾ ᱩᱱᱤ ᱫᱚ ᱡᱚᱢ ᱟᱠᱟᱫᱟᱭ, ᱟᱡ ᱵᱩᱰᱤ ᱥᱟᱶ ᱮ ᱡᱚᱢᱮᱫ ᱛᱟᱦᱮᱸᱫ ᱟᱨᱠᱤ, ᱮᱱᱟᱱ ᱫᱟᱠᱟ ᱜᱮ, ᱥᱮᱛᱟᱜ ᱫᱟᱠᱟ ᱜᱮ᱾ ᱛᱤᱱᱟᱹᱜ ᱥᱮᱫ ᱛᱮ ᱟᱡ, ᱢᱟᱱᱮ ᱟᱡ ᱵᱩᱰᱤ ᱵᱟᱡᱟᱨᱮ ᱪᱟᱞᱟᱣ ᱞᱮᱱᱟ, ᱦᱮᱡ ᱠᱟᱛᱮ ᱠᱤᱱ ᱡᱚᱢᱮᱫ ᱛᱟᱦᱮᱸᱫ᱾ ᱢᱟᱱᱮ ᱥᱟᱨᱟ ᱫᱤᱱ ᱵᱟᱭ ᱡᱟᱹᱯᱤᱫᱟ, ᱥᱟᱨᱟ ᱫᱤᱱ ᱦᱮᱸ ᱡᱟᱹᱯᱤᱫ ᱟᱠᱟᱫᱟᱭ᱾ ᱟᱨ ᱱᱤᱛᱚᱜ ᱫᱚ ᱡᱚᱢ ᱠᱚ ᱦᱩᱭ ᱠᱟᱛᱮ ᱪᱷᱟᱫᱽ ᱥᱮᱫ ᱞᱤᱧ ᱦᱮᱡ ᱟᱠᱟᱱᱟ, ᱵᱟᱵᱟ ᱛᱟᱹᱞᱤᱧ ᱟᱨᱠᱤ ᱡᱟᱢᱟ ᱠᱚ ᱦᱟᱹᱨ᱾ ᱪᱮᱫ ᱞᱮᱠᱟ? ᱛᱤᱸᱜᱩ ᱢᱮ᱾ ᱩᱰ, ᱰᱮ, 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 ᱰᱮ ᱢᱮ᱾ ᱩᱭ ᱵᱟᱵᱟ, ᱩᱞᱴᱟᱹᱣᱤᱧᱟ, ᱩᱞᱴᱟᱹᱣᱤᱧᱟ᱾ ᱩᱱᱤ, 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 ᱢᱮᱪᱷᱮ, ᱩᱱᱤ, ᱩᱱᱤ ᱚᱠᱚᱭ ᱜᱤᱫᱽᱨᱟᱹ ᱠᱟᱱᱟᱭ? ᱩᱱᱤ, ᱩᱱᱤ, ᱩᱱᱤ ᱚᱠᱚᱭ ᱜᱤᱫᱽᱨᱟᱹ ᱠᱟᱱᱟᱭ? ᱟᱢ? ᱟᱨ ᱡᱟᱢᱟ ᱠᱚ ᱦᱟᱹᱨ ᱠᱟᱛᱮ ᱟᱫᱚ ᱤᱭᱟᱹ ᱨᱮ ᱫᱟᱜ ᱞᱤᱧ ᱰᱷᱟᱞᱟᱣᱟ ᱟᱨᱠᱤ, ᱵᱤᱞᱟᱹᱛᱤ ᱵᱮᱸᱜᱟᱲ᱾ ᱟᱨ ᱪᱮᱫ ᱤᱧ ᱞᱟᱹᱭᱟ, ᱟᱲᱟᱜ ᱠᱚ ᱮᱢᱚᱱ ᱠᱚ ᱚᱵᱚᱥᱛᱟ ᱟᱠᱟᱫ ᱛᱟᱞᱮᱭᱟ, ᱦᱟᱯᱮᱧ ᱩᱫᱩᱜ ᱟᱯᱮᱭᱟ ᱱᱟᱜ ᱠᱷᱟᱱ ᱪᱮᱫ ᱞᱮᱠᱟ ᱟᱠᱟᱱ ᱛᱟᱞᱮᱭᱟ᱾ ᱢᱟᱱᱮ ᱟᱹᱲᱤᱥ ᱜᱮ, ᱫᱚᱢᱮ ᱫᱩᱠᱠᱷᱚ ᱜᱤᱧ ᱵᱩᱡᱽ ᱠᱮᱫᱟ ᱟᱨᱠᱤ᱾ ᱟᱹᱰᱤ ᱩᱥᱛᱟᱹᱨ, ᱟᱹᱰᱤ ᱩᱥᱛᱟᱹᱨ, ᱢᱟᱱᱮ ᱵᱚᱞᱛᱮ ᱜᱮᱞᱮ ᱱᱚᱥᱴᱚ ᱪᱟᱵᱟ ᱠᱟᱫᱟ ᱠᱚ᱾ ᱢᱩᱞᱟᱹ ᱟᱲᱟᱜ ᱟᱹᱰᱤ ᱯᱩᱨᱟᱹ ᱛᱮ ᱡᱟᱱᱟᱢ ᱞᱮᱱ ᱛᱟᱞᱮᱭᱟ, ᱚᱱᱟ ᱦᱚᱸ ᱵᱟᱝ ᱦᱩᱭ ᱞᱮᱱ ᱛᱟᱞᱮᱭᱟ᱾ ᱦᱟᱯᱮ ᱥᱮ ᱥᱳᱱᱟ, ᱪᱤᱠᱟᱹ? ᱟᱨ ᱫᱷᱩᱱᱤᱭᱟᱹ ᱟᱨ ᱠᱩᱞᱢᱤ ᱟᱲᱟᱜ ᱨᱮᱱᱟᱜ ᱠᱳᱱᱳ ᱪᱤᱱᱦᱟᱹ ᱜᱮ ᱵᱟᱹᱱᱩᱜᱼᱟ, ᱯᱟᱥᱠᱟ ᱪᱟᱵᱟ ᱟᱠᱟᱫᱟ ᱠᱚ᱾ ᱛᱟᱲᱟᱛᱟᱲᱤ ᱡᱟᱢᱟ ᱠᱚᱧ ᱦᱟᱹᱨ ᱤᱫᱤ ᱞᱮᱜᱮ, ᱪᱤᱠᱟᱹᱜ ᱠᱟᱱ ᱪᱚᱭ ᱥᱳᱱᱟ ᱦᱚᱸ᱾ ᱯᱚᱨᱮ ᱦᱮᱡ ᱦᱩᱭ ᱠᱟᱱᱟ, ᱫᱟᱜ ᱠᱚ ᱰᱷᱟᱞᱟᱣ ᱠᱟᱣᱫᱤᱧ ᱟᱨᱠᱤ᱾ ᱟᱨ ᱱᱚᱜᱼᱚᱭ ᱪᱮᱫ ᱞᱮᱠᱟ ᱠᱚ ᱡᱚᱢ ᱠᱟᱫᱟ, ᱚᱸᱰᱮ ᱢᱩᱞᱟᱹ ᱟᱲᱟᱜ ᱛᱟᱦᱮᱸ ᱠᱟᱱᱟ ᱟᱹᱰᱤ ᱩᱥᱛᱟᱹᱨ, ᱪᱷᱤᱛᱤ ᱵᱤᱛᱤ ᱠᱮᱫᱟ ᱠᱚ᱾ ᱱᱚᱣᱟ ᱠᱚᱫᱚ ᱥᱟᱠᱟᱢ ᱥᱟᱠᱟᱢ ᱠᱚ ᱡᱚᱢ ᱠᱟᱣᱫᱟ, ᱟᱨ ᱱᱚᱣᱟ ᱠᱚᱨᱮ ᱫᱚ ᱧᱩᱨᱦᱩ ᱟᱠᱟᱱᱟ᱾ ᱟᱨ ᱱᱚᱜᱼᱚ ᱱᱚᱸᱰᱮ ᱡᱟᱦᱟᱸ ᱧᱮᱞᱚᱜ ᱠᱟᱱᱟ, ᱱᱚᱜᱼᱚ ᱱᱚᱝᱠᱟᱛᱮ ᱫᱚ ᱯᱩᱨᱟᱹ ᱫᱷᱩᱱᱤᱭᱟᱹ ᱛᱟᱦᱮᱸ ᱠᱟᱱᱟ, ᱢᱤᱫᱴᱮᱱ ᱦᱚᱸ ᱵᱟᱝ ᱫᱤᱥᱟᱹᱜ ᱠᱟᱱᱟ᱾ ᱟᱨ ᱠᱩᱞᱢᱤ ᱢᱤᱫ ᱞᱟᱭᱤᱱ ᱛᱟᱦᱮᱸ ᱠᱟᱱᱟ, ᱚᱱᱟ ᱦᱚᱸ ᱵᱟᱝ ᱫᱤᱥᱟᱹᱜ ᱠᱟᱱᱟ᱾ ᱚᱸᱰᱮ ᱯᱟᱴ ᱢᱮᱱᱟᱜᱼᱟ ᱠᱟᱹᱡ, ᱟᱨ ᱯᱩᱞᱠᱟ, ᱟᱨ ᱚᱸᱰᱮ ᱦᱚᱸ ᱫᱟᱨᱮ ᱠᱟᱱᱟ ᱟᱹᱰᱤ ᱪᱷᱟᱴ ᱚᱸᱰᱮ ᱦᱚᱸ᱾ ᱟᱨ ᱚᱸᱰᱮ ᱫᱚ ᱟᱹᱰᱤ ᱡᱮᱫᱮ ᱯᱮᱫᱮ ᱫᱟᱨᱮ ᱠᱟᱱ ᱛᱮ ᱚᱱᱠᱟ ᱡᱟᱹᱱᱤᱡ ᱠᱚ ᱡᱚᱢ ᱠᱟᱣᱫᱟ᱾ ᱰᱷᱮᱸᱲᱚᱥ ᱟᱹᱰᱤ ᱪᱷᱟᱴ ᱛᱩᱫ ᱟᱠᱟᱱᱟ, ᱢᱤᱫ ᱠᱟᱹᱴᱩᱵ ᱠᱟᱛᱮᱫ᱾ ᱢᱟᱹᱨᱤᱪ ᱫᱟᱨᱮ ᱠᱚᱫᱚ ᱵᱷᱟᱜᱮ ᱦᱩᱭ ᱟᱠᱟᱱᱟ, ᱠᱤᱱᱛᱩ ᱵᱤᱞᱟᱹᱛᱤ ᱫᱟᱨᱮ ᱠᱚ ᱢᱤᱫ ᱵᱟᱨ ᱜᱚᱡ ᱟᱠᱟᱱᱟ, ᱵᱮᱸᱜᱟᱲ ᱫᱟᱨᱮ ᱠᱚᱦᱚᱸ ᱢᱤᱫ ᱵᱟᱨ ᱜᱚᱡ ᱟᱠᱟᱱᱟ, ᱡᱷᱚᱛᱚ ᱛᱚ ᱟᱨ ᱵᱟᱝ ᱦᱩᱭᱩᱜᱼᱟ᱾ ᱢᱟᱹᱨᱤᱪ ᱫᱟᱨᱮ ᱠᱚᱫᱚ ᱢᱤᱫᱴᱮᱱ ᱵᱟᱭ ᱜᱚᱡ ᱟᱠᱟᱱᱟ, ᱡᱷᱚᱛᱚ ᱮᱠᱫᱚᱢ ᱪᱟᱝᱜᱟ, ᱟᱹᱰᱤ ᱪᱷᱟᱴ ᱮᱠᱫᱚᱢ ᱠᱮᱴᱮᱡ ᱥᱟᱺᱦᱤᱡ ᱫᱟᱨᱮ ᱟᱠᱟᱱᱟ᱾ ᱛᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱩᱫᱤ ᱯᱮ ᱠᱩᱥᱤᱭᱟᱜᱼᱟ, ᱞᱟᱭᱤᱠ, ᱥᱟᱵᱥᱠᱨᱟᱭᱤᱵ ᱠᱟᱛᱤᱧ ᱯᱮ᱾